ᱤᱧᱟᱹᱜ ᱵᱷᱤᱰᱤᱭᱳ ᱛᱤᱥ ᱦᱚᱸ ᱟᱞᱚᱢ ᱚᱱᱠᱟ ᱵᱟᱲᱟᱭᱟ᱾ ᱟᱨ ᱤᱧ ᱡᱩᱫᱤ ᱡᱟᱦᱟᱱᱟᱜ ᱟᱞᱮ ᱚᱲᱟᱜ ᱨᱮᱱ ᱠᱟᱛᱷᱟ ᱠᱚ ᱩᱱᱟᱹᱜ ᱠᱚ ᱢᱤᱛᱟᱹᱧᱟ ᱥᱮ, ᱰᱟᱭᱨᱮᱠᱴ ᱢᱟᱨᱰᱟᱨ ᱤᱧ ᱦᱟᱛᱟᱣᱟ᱾ ᱫᱩᱠ ᱥᱟᱞᱟᱜ ᱵᱷᱤᱰᱤᱭᱳᱧ ᱟᱹᱜᱩ ᱟᱠᱟᱫᱼᱟ, ᱛᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱡᱟᱹᱨᱩᱲ ᱯᱮ ᱧᱮᱞᱟ᱾ ᱢᱤᱫᱴᱟᱝ ᱠᱩᱲᱤ ᱜᱤᱫᱽᱨᱟᱹ ᱚᱠᱟᱨᱮᱱ ᱠᱟᱱ ᱪᱚᱭ ᱥᱮ ᱚᱠᱟᱨᱮᱱ ᱵᱟᱝ ᱠᱟᱱᱟᱭ, ᱟᱹᱰᱤ ᱠᱟᱡᱟᱠ ᱯᱷᱮᱥᱵᱩᱠ ᱨᱮ ᱵᱷᱤᱰᱤᱭᱳ ᱵᱮᱱᱟᱣᱮᱫ ᱛᱟᱦᱮᱱᱟ᱾ ᱟᱨ ᱢᱤᱫᱴᱮᱱ ᱮᱥᱴᱤ ᱦᱮᱨᱮᱞ ᱢᱟᱱᱮ ᱟᱹᱰᱤ ᱡᱳᱨᱮ ᱨᱳᱥᱴᱤᱝ ᱠᱮᱫᱮᱭᱟ, ᱟᱨ ᱨᱳᱥᱴᱤᱝ ᱠᱟᱨᱚᱱ ᱛᱮ ᱩᱱᱤ ᱪᱮᱫ ᱠᱟᱛᱷᱟᱭ ᱢᱮᱱ ᱦᱚᱪᱚᱭᱮᱫᱟ, ᱪᱚᱞᱚ ᱵᱚᱱ ᱟᱸᱡᱚᱢ ᱞᱮᱜᱮ᱾ ᱫᱟᱭᱟ ᱠᱟᱛᱮ ᱚᱱᱟ ᱵᱷᱤᱰᱤᱭᱳ ᱰᱤᱞᱤᱴ ᱢᱮ, ᱪᱮᱫᱟᱜ ᱥᱮ ᱟᱞᱮ ᱚᱲᱟᱜ ᱨᱮᱱ ᱦᱚᱲ ᱠᱚ ᱧᱮᱞ ᱞᱮᱠᱷᱟᱡ ᱤᱧ ᱪᱮᱫ ᱠᱚ ᱢᱤᱛᱟᱹᱧᱟ᱾ ᱛᱚᱵᱮ ᱜᱟᱛᱮ ᱠᱚ, ᱱᱚᱣᱟ ᱛᱤᱱᱟᱹᱜ ᱯᱮ ᱟᱸᱡᱚᱢ ᱠᱮᱫᱟ, ᱛᱤᱱᱟᱹᱜ ᱫᱩᱠ ᱭᱟᱨ᱾ ᱱᱩᱭ ᱠᱩᱲᱤ ᱜᱤᱫᱽᱨᱟᱹ ᱤᱱᱟᱹᱜ ᱫᱩᱠ ᱮ ᱟᱹᱭᱠᱟᱹᱣ ᱠᱮᱫᱟ ᱡᱮ ᱢᱤᱫᱴᱮᱱ ᱨᱳᱥᱴᱤᱝ ᱠᱷᱟᱹᱛᱤᱨ ᱛᱮ ᱟᱣᱟᱜ ᱡᱤᱣᱤ ᱟᱞᱟᱭ ᱞᱟᱹᱜᱤᱫ ᱮ ᱯᱩᱨᱩᱱᱚᱜ ᱠᱟᱱᱟ᱾ ᱛᱚ ᱚᱱᱟ ᱠᱷᱟᱹᱛᱤᱨ ᱛᱤᱧ ᱢᱮᱱᱟ, ᱡᱟᱦᱟᱸᱭ ᱠᱩᱲᱤ ᱜᱤᱫᱽᱨᱟᱹ ᱜᱮ ᱥᱳᱥᱟᱞ ᱢᱤᱰᱤᱭᱟ ᱨᱮ ᱵᱷᱤᱰᱤᱭᱳ ᱯᱮ ᱵᱮᱱᱟᱣ ᱠᱷᱟᱱ, ᱢᱚᱡᱽ ᱛᱮ ᱦᱩᱫᱤᱥ ᱵᱤᱫᱤᱥ ᱠᱟᱛᱮ ᱵᱮᱱᱟᱣ ᱛᱟᱵᱚᱱ ᱯᱮ᱾ ᱱᱮᱛᱟᱨ ᱫᱚ ᱫᱩᱱᱤᱭᱟᱹ ᱨᱮᱫᱚ ᱟᱹᱰᱤ ᱠᱟᱡᱟᱠ ᱨᱳᱥᱴᱤᱝ ᱫᱚᱠᱚ ᱡᱟᱹᱥᱛᱤ ᱠᱟᱱᱟ᱾ ᱟᱨ ᱨᱳᱥᱴᱤᱝ ᱨᱮᱭᱟᱜ ᱡᱩᱫᱤ ᱵᱟᱢ ᱥᱟᱦᱟᱣ ᱠᱷᱟᱱ ᱫᱚ ᱯᱷᱮᱥᱵᱩᱠ ᱟᱨ ᱦᱳᱣᱟᱴᱥᱮᱯ ᱠᱚᱫᱚ ᱟᱞᱚᱯᱮ ᱪᱟᱞᱟᱣᱟ, ᱪᱮᱫᱟᱜ ᱥᱮ ᱱᱚᱝᱠᱟ ᱫᱚ ᱵᱟᱹᱲᱤᱡ ᱫᱚ ᱟᱞᱚᱢ ᱪᱤᱠᱟᱹᱭᱟ᱾ ᱪᱮᱫᱟᱜ ᱥᱮ ᱩᱱᱤ ᱨᱳᱥᱴᱤᱝ ᱠᱮᱫ ᱢᱮᱠᱷᱟᱱ ᱡᱟᱹᱨᱩᱲ ᱚᱱᱟ ᱵᱷᱤᱰᱤᱭᱳ ᱰᱤᱞᱤᱴ ᱠᱟᱜᱼᱟ᱾ ᱟᱨ ᱚᱱᱟ ᱠᱷᱟᱹᱛᱤᱨ ᱦᱚᱲ ᱠᱩᱲᱤ ᱜᱤᱫᱽᱨᱟᱹᱧ ᱢᱮᱛᱟ ᱯᱮ ᱠᱟᱱᱟ, ᱱᱚᱝᱠᱟᱱ ᱵᱷᱤᱰᱤᱭᱳ ᱫᱚ ᱟᱞᱚᱯᱮ ᱵᱮᱱᱟᱣ ᱵᱟᱲᱟᱭᱟ ᱥᱮ ᱡᱟᱦᱟᱸ ᱞᱮᱠᱟᱱᱟᱜ ᱜᱮ ᱤᱢᱳᱥᱚᱱᱟᱞ ᱢᱚᱡᱽ ᱟᱜ ᱜᱮ, ᱥᱚᱢᱟᱡᱽ ᱵᱟᱨᱮ ᱛᱮᱭᱟᱜ ᱜᱮ ᱵᱮᱱᱟᱣ ᱛᱟᱵᱚᱱ ᱯᱮ᱾ ᱞᱮᱠᱤᱱ ᱟᱠᱷᱟᱱ ᱫᱚ ᱱᱚᱝᱠᱟ ᱨᱳᱥᱴᱤᱝ ᱢᱚᱱᱮᱛᱮ ᱵᱟᱹᱲᱤᱡ ᱟᱞᱚᱯᱮ ᱢᱚᱱᱮᱭᱟ᱾ ᱛᱚ ᱛᱤᱱᱟᱹᱜ ᱫᱩᱠ ᱭᱟᱨ᱾ ᱛᱚ ᱤᱧ ᱜᱮ ᱱᱤᱭᱟᱹ ᱜᱤᱧ ᱢᱮᱱᱟ ᱨᱳᱥᱴᱤᱝ ᱦᱚᱲ ᱴᱷᱮᱡ, ᱡᱟᱦᱟᱸᱭ ᱠᱚᱯᱮ ᱨᱳᱥᱴᱤᱝ ᱠᱚ ᱠᱷᱟᱱ ᱩᱱᱟᱹᱜ ᱡᱟᱹᱥᱛᱤ ᱫᱚ ᱟᱞᱚᱯᱮ ᱨᱳᱥᱴᱤᱝ ᱠᱚ ᱛᱟᱵᱚᱱᱟ, ᱠᱟᱹᱴᱤᱡ ᱠᱟᱹᱴᱤᱡ ᱯᱮ ᱨᱳᱥᱴᱤᱝ ᱠᱚᱯᱮ ᱟᱨ ᱢᱚᱡᱽ ᱢᱚᱡᱽ ᱠᱟᱛᱷᱟ ᱞᱟᱹᱭ ᱟᱠᱚ ᱯᱮ᱾ ᱛᱚ ᱵᱟᱥ, ᱛᱮᱦᱮᱧᱟᱜ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱫᱟ, ᱡᱟᱹᱨᱩᱲ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ᱾